ᱪᱮᱫ ᱦᱚᱸ ᱵᱟᱝ᱾ ᱪᱮᱫ ᱮᱢ ᱠᱩᱥᱤᱭᱟᱜᱼᱟ? ᱠᱤᱛᱠᱤᱛ? ᱦᱮᱸ? ᱪᱮᱫ ᱦᱚᱸ ᱵᱟᱝ᱾ ᱛᱚᱵᱮ? ᱠᱟᱵᱟᱰᱤ᱾ ᱠᱟᱵᱟᱰᱤ ᱠᱩᱥᱤᱭᱟᱜᱼᱟ, ᱢᱟ ᱭᱟ ᱢᱟ᱾ ᱟᱫᱚ ᱵᱟᱝ, ᱦᱟᱴᱴᱟ ᱠᱟᱴᱴᱟ ᱠᱩᱲᱤ ᱠᱟᱱᱟᱭ, ᱯᱟᱞᱮ ᱚᱱᱟ ᱦᱚᱸ ᱵᱷᱟᱹᱜᱤ ᱜᱮ ᱵᱩᱡᱷᱟᱹᱣᱟᱭ᱾ ᱥᱟᱱᱟᱢ ᱠᱚ, ᱟᱨ ᱡᱟᱥᱴ ᱤᱧ ᱜᱤᱛᱤᱡ ᱵᱟᱲᱟ ᱞᱮᱱ ᱛᱟᱦᱮᱱᱟ, ᱟᱨ ᱦᱩᱲᱩ ᱠᱚ ᱫᱟᱞ ᱠᱟᱛᱮ ᱞᱟᱸᱜᱟ ᱠᱟᱹᱡ ᱵᱩᱡᱷᱟᱹᱜ ᱠᱟᱱ ᱛᱟᱦᱮᱱᱟ᱾ ᱛᱚ ᱱᱤᱛᱚᱜ ᱠᱟᱹᱡ ᱠᱚᱞ ᱦᱮᱡ ᱮᱱᱟ ᱜᱟᱛᱮ ᱠᱚᱲᱟ ᱦᱟᱜ, ᱮᱠᱪᱩᱭᱮᱞᱤ ᱵᱷᱤᱢ ᱦᱮᱡ ᱮᱱᱟ, ᱞᱟᱹᱭ ᱠᱤ ᱪᱚᱞᱚ ᱠᱨᱤᱠᱮᱴ ᱠᱷᱮᱞ ᱦᱩᱭᱩᱜᱼᱟ ᱛᱮᱦᱮᱧ ᱦᱚᱸ᱾ ᱛᱚᱧ ᱢᱚᱱᱮ ᱠᱮᱜᱼᱟ ᱠᱤ ᱪᱚᱞᱚ, ᱣᱮᱥᱮ ᱵᱷᱤ ᱠᱨᱤᱠᱮᱴ ᱨᱮᱭᱟᱜ ᱥᱚᱠᱤᱱ ᱵᱚᱦᱚᱛ ᱛᱤ, ᱟᱹᱰᱤ ᱡᱳᱨᱤᱧ ᱠᱩᱥᱤᱭᱟᱜᱼᱟ, ᱟᱹᱰᱤ ᱠᱷᱮᱞ ᱥᱟᱱᱟᱧᱟ ᱣᱮᱥᱮ ᱵᱷᱤ᱾ ᱛᱚ ᱪᱟᱞᱟᱣ ᱞᱮᱱ ᱜᱮᱵᱚᱱ, ᱠᱨᱤᱠᱮᱴ ᱠᱷᱮᱞ ᱦᱩᱭᱩᱜᱼᱟ ᱛᱮᱦᱮᱧ ᱦᱚᱸ, ᱠᱟᱹᱡ ᱢᱮᱪ ᱢᱮᱱᱟᱜᱼᱟ ᱪᱷᱳᱴᱟ ᱠᱷᱟᱴᱟ᱾ ᱛᱚ ᱤᱱᱡᱚᱭ ᱞᱮᱜᱮ ᱵᱚᱱ ᱚᱱᱟ ᱦᱚᱸ᱾ ᱟᱨ ᱪᱟᱞᱟᱜ ᱠᱟᱹᱱᱟᱹᱧ ᱛᱮᱦᱮᱧ ᱫᱚ, ᱚᱠᱟᱨᱤᱧ ᱟᱹᱜᱩ ᱟᱠᱟᱫ ᱯᱮ, ᱵᱟᱹᱧ ᱞᱟᱹᱭ ᱟᱠᱟᱫ ᱯᱮ ᱛᱟᱦᱮᱱᱟ ᱥᱮ, ᱚᱱᱟ ᱞᱟᱦᱟ ᱵᱞᱚᱜ ᱨᱮᱯᱮ ᱧᱮᱞ ᱟᱠᱟᱫ ᱜᱮᱭᱟ᱾ ᱛᱚ ᱚᱱᱟᱛᱮ ᱮᱠᱞᱟ ᱜᱤᱧ ᱪᱟᱞᱟᱜ ᱠᱟᱱᱟ᱾ ᱪᱚᱞᱚ ᱪᱚᱞᱚ, ᱦᱤᱡᱩᱜ ᱯᱮ᱾ ᱢᱮᱫᱦᱟ ᱜᱮ ᱮᱥᱮᱫ ᱪᱟᱵᱟᱭᱮᱱ ᱛᱤᱧᱟ, ᱢᱟᱱᱮ ᱠᱤ ᱵᱷᱟᱹᱜᱤ ᱫᱷᱟᱨᱟ ᱥᱮᱴᱟᱯ ᱵᱟᱝ ᱠᱷᱟᱹᱛᱤᱨ ᱤᱧᱟᱹᱜ ᱢᱮᱫᱦᱟ ᱦᱚᱸ ᱵᱟᱭ ᱧᱮᱞᱚᱜ ᱠᱟᱱᱟ᱾ ᱛᱚ ᱮᱥᱤ ᱠᱟᱹᱡ ᱤᱧ ᱪᱟᱹᱞᱩ ᱟᱠᱟᱫᱼᱟ, ᱠᱟᱹᱡ ᱵᱩᱡᱷᱟᱹᱜ ᱠᱟᱱᱟ ᱜᱚᱨᱚᱢ ᱫᱷᱟᱨᱟ ᱜᱮ᱾ ᱟᱫᱷᱟ ᱨᱟᱥᱛᱟ ᱨᱮ ᱱᱚᱝᱠᱟ ᱮᱠᱥᱤᱰᱮᱱᱴ ᱠᱟᱹᱡ ᱦᱩᱭᱱᱟ ᱪᱷᱳᱴᱟ ᱠᱷᱟᱴᱟ᱾ ᱡᱟᱦᱟᱸ ᱤᱧ ᱫᱟᱫᱟᱭᱤᱡ ᱜᱤᱫᱽᱨᱟᱹ ᱛᱟᱦᱮᱸ ᱠᱟᱱᱟ, ᱩᱱᱤᱧ ᱤᱫᱤᱭᱮ ᱠᱟᱱ ᱛᱟᱦᱮᱱᱟ, ᱟᱨ ᱜᱟᱹᱰᱤ ᱪᱮᱛᱟᱱ ᱨᱮᱜᱮ ᱵᱚᱢᱤᱴᱤᱝ ᱠᱮᱜᱼᱟ, ᱟᱨ ᱩᱱᱤ ᱱᱤᱛᱚᱜ ᱵᱟᱭ ᱫᱮᱡᱚᱜ ᱠᱟᱱᱟ᱾ ᱵᱮᱥᱤ ᱪᱤᱱᱛᱟᱹ ᱨᱮᱭᱟᱜ ᱠᱟᱛᱷᱟ ᱫᱚ ᱵᱟᱝ ᱠᱟᱱᱟ, ᱞᱮᱠᱤᱱ ᱟᱨ ᱠᱟᱹᱡ ᱛᱟᱞᱟᱝ ᱵᱟᱝ ᱫᱮᱡᱚᱜ ᱟᱢ ᱚᱲᱟᱜ ᱫᱷᱟᱹᱨᱤᱡ? ᱟᱫᱚ ᱵᱟᱢ ᱪᱤᱠᱟᱹᱜ ᱢᱮ, ᱵᱟᱢ ᱪᱤᱠᱟᱹᱜ ᱟᱢ᱾ ᱩᱲᱤᱥᱥᱟ ᱠᱷᱚᱱ ᱠᱚ ᱦᱤᱡᱩᱜ ᱠᱟᱱ ᱛᱟᱦᱮᱱᱟ, ᱢᱟᱢᱟ ᱚᱲᱟᱜ ᱠᱚ ᱪᱟᱞᱟᱣ ᱞᱮᱱ ᱛᱟᱦᱮᱱᱟ᱾ ᱟᱫᱚᱧ ᱢᱮᱛᱟᱭ ᱠᱟᱱᱟ, "ᱪᱚ, ᱤᱫᱤ ᱛᱚᱨᱟᱭ ᱢᱮ ᱜᱟᱹᱰᱤ ᱛᱮ", ᱟᱨ ᱟᱫᱷᱟ ᱦᱚᱨ ᱨᱮᱜᱮ ᱵᱚᱢᱤᱴᱤᱝ ᱠᱮᱜᱼᱟᱭ᱾ ᱤᱧ ᱦᱚᱸ ᱠᱟᱹᱡ ᱠᱷᱟᱨᱟᱯ ᱜᱤᱧ ᱵᱩᱡᱷᱟᱹᱣ ᱮᱫᱟ᱾ ᱠᱷᱟᱨᱟᱯ ᱢᱟᱱᱮ ᱫᱚ ᱚᱱᱟ ᱠᱷᱟᱨᱟᱯ ᱫᱚ ᱵᱟᱝ ᱡᱮ ᱩᱞᱴᱤ ᱠᱮᱜᱼᱟᱭ ᱢᱮᱱᱛᱮ, ᱡᱮ ᱤᱧ ᱟᱹᱜᱩᱭᱮ ᱠᱟᱱ ᱛᱟᱦᱮᱱᱟᱹᱧ ᱵᱷᱟᱹᱜᱤ ᱛᱮ, ᱟᱨ ᱯᱞᱟᱥ ᱠᱳᱭ ᱵᱟᱛ ᱱᱮᱦᱤ, ᱥᱟᱯᱷᱟ ᱫᱚ ᱥᱟᱯᱷᱟᱜᱼᱟ, ᱚᱱᱟ ᱠᱚᱫᱚ ᱪᱤᱱᱛᱟᱹ ᱨᱮᱭᱟᱜ ᱠᱟᱛᱷᱟ ᱫᱚ ᱵᱟᱝ ᱠᱟᱱᱟ᱾ ᱱᱚᱰᱮ ᱦᱤᱡᱩᱜ ᱢᱮ, ᱱᱚᱰᱮ ᱦᱤᱡᱩᱜ ᱢᱮ, ᱱᱚᱰᱮ ᱦᱤᱡᱩᱜ ᱢᱮ᱾ ᱭᱟ, ᱟᱫᱚ ᱵᱟᱢ ᱫᱩᱲᱩᱵ ᱨᱮᱦᱚᱸ ᱦᱤᱡᱩᱜ ᱢᱮᱭᱟ᱾ ᱪᱮᱫ ᱞᱮᱠᱟᱢ ᱵᱩᱡᱷᱟᱹᱣ ᱮᱫᱟ? ᱦᱮᱸ? ᱪᱮᱫ ᱞᱮᱠᱟᱢ ᱵᱩᱡᱷᱟᱹᱣ ᱮᱫᱟ? ᱵᱮᱥ ᱜᱮ ᱵᱩᱡᱷᱟᱹᱣ ᱤᱧ᱾ ᱱᱤᱛᱚᱜ? ᱵᱟᱦᱨᱮ ᱩᱰᱩᱠ ᱠᱟᱱ ᱠᱚ᱾ ᱟᱪᱪᱷᱟ, ᱤᱧ ᱱᱤᱛᱚᱜ ᱫᱚ ᱡᱷᱤᱡ ᱠᱟᱫᱮ ᱚᱸᱰᱮ ᱦᱟᱸᱜ ᱴᱷᱤᱠᱮᱢ ᱵᱩᱡᱷᱟᱹᱣᱟ᱾ ᱠᱟᱹᱡ ᱛᱟᱞᱟᱝ ᱚᱲᱟᱜ ᱫᱚ ᱟᱨᱦᱚᱸ, ᱵᱟᱠᱷᱟᱱ ᱟᱨᱦᱚᱸ ᱦᱚᱨᱚᱵᱚᱨᱚ ᱜᱮ᱾ ᱪᱚ, ᱪᱚ, ᱪᱚ᱾ ᱫᱮᱡ ᱛᱟᱞᱟᱝ ᱢᱮ᱾ ᱡᱷᱤᱡ ᱛᱟᱞᱟᱝ ᱢᱮ᱾ ᱚᱱᱟ ᱤᱭᱟᱹ ᱠᱟᱛᱮ, ᱱᱚᱝᱠᱟ ᱠᱟᱛᱮ ᱡᱷᱤᱡ ᱢᱮ᱾ ᱚᱱᱟᱴᱟᱜ ᱦᱟᱱᱟ, ᱢᱟ, ᱢᱟ᱾ ᱢᱟ, ᱡᱷᱤᱡ ᱢᱮ ᱱᱤᱛᱚᱜ᱾ ᱦᱚᱸ᱾ ᱦᱚᱸ, ᱪᱚᱞᱚ, ᱪᱚᱞᱚ᱾ ᱫᱩᱲᱩᱵ ᱛᱟᱞᱟᱝ ᱢᱮ᱾ ᱥᱮ ᱯᱟᱹᱪᱷᱞᱟᱹ ᱨᱮᱢ ᱫᱩᱲᱩᱵᱼᱟ? ᱯᱟᱹᱪᱷᱞᱟᱹ ᱨᱮ᱾ ᱟᱪᱪᱷᱟ, ᱢᱟ, ᱯᱟᱹᱪᱷᱞᱟᱹ ᱨᱮ ᱫᱩᱲᱩᱵ ᱛᱟᱞᱟᱝ ᱢᱮ᱾ ᱚᱨ ᱢᱮ ᱚᱱᱠᱟ ᱜᱮ᱾ ᱡᱳᱨ, ᱦᱚᱸ᱾ ᱱᱟ᱾ ᱦᱮᱸ, ᱫᱩᱲᱩᱵ ᱢᱮ ᱱᱚᱰᱮ᱾ ᱟᱨᱟᱢ ᱥᱮ ᱫᱩᱲᱩᱵ ᱢᱮ, ᱦᱮᱸ? ᱱᱤᱛᱚᱜ ᱫᱚ ᱵᱟᱢ ᱵᱚᱞᱚᱭᱟ ᱢᱟ ᱦᱟᱸᱜ᱾ ᱚᱪᱚᱜ ᱢᱮ, ᱚᱪᱚᱜ ᱢᱮ, ᱥᱤᱧ ᱛᱟᱞᱟᱝ ᱫᱩᱲᱩᱵ ᱢᱮ᱾ ᱵᱟᱥ᱾ ᱟᱞᱚᱵᱤᱱ ᱪᱟᱞᱟᱜᱼᱟ᱾ ᱤᱧᱟᱹᱜ ᱪᱟᱞᱟᱜ ᱠᱟᱱᱟ, ᱧᱮᱞ ᱢᱮ᱾ ᱪᱟᱞᱟᱜ ᱵᱟᱝ ᱪᱟᱞᱟᱜ, ᱵᱟᱝ ᱧᱮᱞᱚᱜᱼᱟ᱾ ᱪᱮᱫᱟᱜ ᱵᱟᱝ? ᱠᱩᱞᱤ ᱦᱟᱢ ᱢᱮ᱾ ᱛᱮᱦᱮᱧ ᱦᱚᱸ ᱟᱹᱰᱤ ᱡᱳᱨ ᱜᱤᱧ ᱞᱟᱸᱜᱟᱭᱮᱱᱟ ᱫᱟᱹᱲ ᱫᱟᱹᱲ ᱛᱮ᱾ 10 ᱳᱵᱷᱟᱨ ᱨᱮ 84 ᱴᱟᱨᱜᱮᱴ, ᱟᱹᱰᱤ ᱢᱩᱥᱠᱤᱞ ᱛᱮ ᱵᱮᱱᱟᱣ ᱮᱱᱟ᱾ ᱥᱟᱨᱟ ᱜᱷᱟᱹᱲᱤᱡ ᱜᱮ ᱰᱚᱵᱚᱞ ᱰᱚᱵᱚᱞ ᱦᱟᱛᱟᱣ ᱠᱷᱟᱹᱛᱤᱨ ᱛᱮ ᱯᱩᱨᱟᱹ ᱩᱫᱽᱜᱟᱹᱨ ᱪᱟᱵᱟᱭᱮᱱᱟᱹᱧ᱾ ᱧᱮᱞ ᱜᱮ ᱱᱤᱛᱚᱜ ᱪᱮᱫ ᱞᱮᱠᱟᱜ ᱠᱟᱱᱟ᱾ ᱢᱟ, ᱢᱟ, ᱚᱠᱚᱭ ᱪᱟᱯᱟᱫ ᱫᱟᱭ? ᱥᱤᱝᱨᱟᱹᱭ ᱫᱚ ᱦᱤᱡᱩᱜ ᱢᱮ, ᱥᱤᱝᱨᱟᱹᱭ, ᱥᱤᱝᱨᱟᱹᱭ᱾ ᱪᱟᱯᱟᱫ ᱢᱮ, ᱪᱟᱯᱟᱫ ᱢᱮ᱾ ᱞᱚᱝᱜᱚᱱ ᱨᱤᱧ ᱯᱷᱤᱞᱰᱤᱝ ᱮᱫᱟ᱾ ᱯᱩᱨᱟᱹᱯᱩᱨᱤᱧ ᱞᱟᱸᱜᱟ ᱪᱟᱵᱟ ᱟᱠᱟᱱᱟ᱾ ᱪᱚᱞᱚ, ᱪᱚᱞᱚ᱾ ᱮᱠ, ᱮᱠ, ᱫᱳ, ᱛᱤᱱ, ᱪᱟᱨ, ᱯᱟᱸᱪ, ᱪᱷᱚ᱾ ᱟᱨ ᱢᱤᱫ ᱦᱚᱲ, ᱦᱟᱹᱱᱤ ᱯᱤᱱᱴᱩ, ᱯᱤᱱᱴᱩ ᱵᱚᱞᱚᱱ ᱢᱮ᱾ ᱢᱤᱫᱴᱟᱝ ᱣᱤᱠᱮᱴ ᱧᱩᱨ ᱟᱠᱟᱱᱟ᱾ ᱱᱚᱣᱟᱴᱟᱜ ᱳᱵᱷᱟᱨ ᱨᱮ, ᱥᱮᱠᱮᱱᱰ ᱳᱵᱷᱟᱨ ᱨᱮ ᱛᱤᱱ ᱣᱤᱠᱮᱴ ᱧᱩᱨ ᱮᱱᱟ᱾ ᱛᱚ ᱢᱚᱴᱟᱢᱩᱴᱤ ᱪᱟᱨ ᱣᱤᱠᱮᱴ ᱦᱩᱭ ᱠᱟᱱᱟ᱾ ᱟᱨ ᱱᱤᱛᱚᱜ ᱫᱚ ᱢᱚᱛᱞᱚᱵ ᱥᱮᱯᱷᱞᱤ ᱵᱩᱡᱷᱟᱹᱜ ᱠᱟᱱᱟ ᱠᱤ ᱫᱟᱲᱮᱭᱟᱜ ᱜᱮᱭᱟᱞᱮ ᱯᱟᱞᱮᱱ ᱦᱟᱸᱜ᱾ ᱦᱚᱞᱟ ᱠᱷᱚᱱ ᱫᱚ ᱠᱟᱹᱡ ᱢᱮᱦᱮᱝᱜᱟ ᱵᱤᱴ ᱞᱟᱜᱟᱣ ᱠᱟᱱᱟ᱾ ᱟᱹᱛᱩ ᱨᱮᱭᱟᱜ ᱫᱚ ᱠᱟᱹᱡ ᱠᱟᱹᱡ ᱦᱚᱸ ᱜᱮ ᱢᱮᱦᱮᱝᱜᱟ ᱜᱮ ᱵᱩᱡᱷᱟᱹᱜᱼᱟ, ᱞᱮᱠᱤᱱ ᱱᱤᱭᱟᱹ ᱫᱷᱟᱣ ᱫᱚ ᱠᱟᱹᱡ ᱥᱮᱬᱟ ᱜᱮᱭᱟ ᱚᱱᱟ ᱠᱷᱚᱱ ᱫᱚ᱾ ᱛᱚ ᱪᱟᱱᱥᱮᱥ ᱵᱮᱥᱤ ᱢᱮᱱᱟᱜᱼᱟ᱾ ᱦᱟᱯᱮ ᱵᱚᱞ ᱦᱤᱡᱩᱜ ᱠᱟᱱᱟ᱾ ᱢᱮᱪ ᱪᱟᱵᱟᱭᱮᱱᱟ, ᱥᱟᱶᱛᱮ ᱟᱞᱮ ᱦᱚᱸᱞᱮ ᱫᱟᱲᱮᱭᱮᱱᱟ᱾ ᱥᱠᱳᱨ ᱵᱷᱟᱜᱮ ᱜᱮ ᱛᱟᱦᱮᱸ ᱠᱟᱱᱟ, ᱞᱟᱜᱽᱵᱷᱟᱜᱽ ᱩᱱᱟᱹᱜ ᱠᱷᱟᱨᱟᱯ ᱦᱚᱸ ᱵᱟᱝ ᱛᱟᱦᱮᱸ ᱠᱟᱱᱟ, 10 ᱳᱵᱷᱟᱨ ᱨᱮ 80 ᱠᱩᱪ ᱥᱟᱢᱛᱷᱤᱝ ᱛᱟᱦᱮᱸ ᱠᱟᱱ ᱛᱟᱦᱮᱱᱟ᱾ ᱛᱚ ᱟᱹᱰᱤ ᱢᱩᱥᱠᱤᱞ ᱛᱮᱫᱚ ᱵᱟᱹᱧ ᱞᱟᱹᱭᱟ, ᱟᱹᱰᱤ ᱟᱥᱟᱱ ᱛᱮᱜᱮ ᱞᱮ ᱫᱟᱲᱮᱭᱮᱱᱟ, ᱪᱤᱠᱟᱹᱛᱮ ᱟᱹᱰᱤ ᱞᱟᱦᱟᱨᱮ ᱟᱹᱰᱤ ᱣᱤᱠᱮᱴ ᱧᱩᱨ ᱞᱮᱱ ᱛᱟᱦᱮᱸᱫ᱾ ᱛᱚ ᱴᱷᱤᱠ ᱜᱮᱭᱟ, ᱚᱲᱟᱜ ᱥᱮᱱ ᱪᱟᱞᱟᱣ ᱦᱩᱭᱩᱜᱼᱟ ᱱᱤᱛᱚᱜ, ᱤᱱᱟᱹ ᱯᱚᱨᱮ ᱵᱚᱱ ᱧᱟᱯᱟᱢᱟ᱾ ᱦᱮᱸ, ᱢᱟᱥᱮ ᱩᱰᱩᱠ, ᱩᱰᱩᱠ ᱛᱟᱵᱚᱱ ᱯᱮ᱾ ᱪᱩᱛ ᱢᱮᱱᱟᱭᱟ? ᱦᱳᱭ, ᱟᱨᱟᱜ ᱜᱮ᱾ ᱚᱠᱟᱨᱮ? ᱚᱠᱟ ᱥᱮᱱ ᱨᱮᱭᱟ? ᱜᱟᱹᱰᱤ ᱵᱷᱤᱛᱤᱨ ᱨᱮ᱾ ᱚᱠᱟ ᱜᱟᱹᱰᱤ ᱵᱷᱤᱛᱤᱨ ᱫᱚ ᱚᱠᱟ ᱴᱷᱮᱱ ᱟᱫᱚ? ᱚᱱᱟ ᱥᱤᱴ ᱞᱟᱛᱟᱨ, ᱥᱤᱴ ᱞᱟᱛᱟᱨ᱾ ᱢᱟᱥᱮ, ᱢᱟᱥᱮ, ᱵᱚᱞᱚᱱ ᱛᱟᱵᱚᱱ ᱢᱮ, ᱢᱟᱥᱮ᱾ ᱫᱩ ᱢᱩᱴᱩ᱾ ᱤᱧ ᱫᱟᱨᱟᱭ ᱫᱚ ᱵᱟᱝ ᱠᱟᱱᱟ᱾ ᱢᱟ᱾ ᱚᱱᱟ ᱪᱟᱠᱟ ᱨᱮ ᱢᱮᱱᱟᱭᱟ, ᱵᱚᱞᱚ ᱠᱟᱱᱟ᱾ ᱢᱟᱥᱮ, ᱢᱟᱥᱮ, ᱢᱟᱥᱮ᱾ ᱱᱚᱛᱮ ᱨᱮᱜᱮ ᱢᱮᱱᱟᱭᱟ᱾ ᱢᱟᱥᱮ, ᱢᱟᱥᱮ, ᱚᱴᱟᱜ ᱯᱮ, ᱚᱴᱟᱜ ᱯᱮ᱾ ᱚᱱᱟᱴᱟᱜ ᱤᱭᱟᱹ ᱢᱮᱥᱮ, ᱯᱩᱨᱟᱹ ᱚᱴᱟᱜ ᱩᱛᱟᱹᱨ ᱢᱮ᱾ ᱚᱴᱟᱜ ᱢᱮᱥᱮ, ᱯᱩᱨᱟᱹ, ᱯᱩᱨᱟᱹ ᱚᱴᱟᱜ ᱢᱮᱥᱮ᱾ ᱪᱮᱞᱮ? ᱦᱮᱸ? ᱚᱠᱟᱨᱮ ᱛᱟᱦᱞᱮ ᱢᱮᱱᱟᱭ? ᱞᱟᱜᱟᱣ ᱢᱮᱥᱮ᱾ ᱢᱟᱥᱮ᱾ ᱤᱱᱟᱹ ᱜᱮᱭᱟ᱾ ᱦᱮᱡ ᱠᱟᱱᱟᱢ ᱱᱟ? ᱟᱨ ᱤᱧ ᱜᱮ ᱱᱟ ᱨᱚᱦᱤᱛ ᱱᱟ᱾ ᱯᱷᱩᱴᱟᱹᱱᱤᱭᱟᱢ ᱥᱟᱞᱟᱜ᱾ ᱤᱧ ᱥᱟᱞᱟᱜ ᱯᱷᱩᱴᱟᱹᱱᱤᱭᱟᱢ᱾ ᱢᱟᱥᱮ ᱛᱟᱯᱟᱢ ᱟᱞᱟᱝ᱾ ᱛᱟᱯᱟᱢ ᱟᱢ ᱤᱧ ᱥᱟᱞᱟᱜ᱾ ᱦᱮᱸ? ᱛᱟᱯᱟᱢ ᱟᱢ ᱤᱧ ᱥᱟᱞᱟᱜ᱾ ᱛᱟᱯᱟᱢ ᱟᱢ ᱤᱧ ᱥᱟᱞᱟᱜ᱾ ᱛᱟᱯᱟᱢ ᱟᱢ ᱤᱧ ᱥᱟᱞᱟᱜ, ᱦᱮᱸ? ᱛᱟᱯᱟᱢ ᱟᱢ ᱤᱧ ᱥᱟᱞᱟᱜ᱾ ᱮᱠᱥᱚᱱ, ᱰᱟᱱᱥ ᱢᱮ᱾ ᱰᱟᱱᱥ ᱢᱮ, ᱰᱟᱱᱥ ᱢᱮ᱾ ᱤᱧ ᱪᱮᱫ ᱵᱷᱤᱰᱤᱭᱳᱧ ᱮᱰᱤᱴ ᱮᱫ ᱛᱟᱦᱮᱱᱟ, ᱱᱩᱭ ᱦᱮᱡ ᱠᱟᱛᱮ ᱯᱩᱨᱟᱹ ᱯᱩᱨᱟᱹ ᱰᱤᱥᱴᱟᱵ ᱤᱧ ᱠᱟᱱᱟ᱾ ᱪᱤᱠᱟᱹᱛᱮ ᱜᱟᱯᱟ ᱵᱞᱚᱜ ᱰᱟᱞᱟᱣ ᱦᱩᱭᱩᱜᱼᱟ? ᱟᱯᱮ ᱫᱚᱯᱮ ᱧᱮᱞ ᱟᱠᱟᱫ ᱜᱮᱭᱟ ᱚᱱᱟ ᱵᱞᱚᱜ ᱫᱚ, ᱮᱠᱪᱩᱭᱮᱞᱤ ᱡᱟᱦᱟᱸ ᱦᱩᱲᱩ ᱫᱟᱞ ᱵᱞᱚᱜ ᱠᱟᱱᱟ᱾ ᱟᱨ ᱪᱤᱠᱟᱹᱛᱮ ᱰᱮᱞᱤ ᱠᱚᱱᱴᱤᱱᱤᱭᱩ ᱥᱮᱛᱟᱜ ᱨᱮ ᱟᱯᱞᱳᱰ ᱤᱧ ᱢᱚᱱᱮᱭᱮᱫᱟ, ᱪᱮᱥᱴᱟᱭᱮᱫᱟᱹᱧ᱾ ᱟᱨ ᱱᱩᱭ ᱥᱟᱨᱟ ᱜᱷᱟᱹᱲᱤᱡ ᱜᱮ ᱰᱤᱥᱴᱟᱵ ᱤᱧ ᱠᱟᱱᱟ᱾ ᱟᱨ ᱠᱷᱮᱞ ᱠᱷᱚᱱ ᱦᱮᱡ ᱦᱮᱡ ᱠᱟᱛᱮᱧ ᱟᱹᱭᱩᱵ ᱮᱱᱟ ᱟᱨ ᱤᱧᱟᱹᱜ ᱵᱮᱴᱨᱤ ᱯᱩᱨᱟᱹᱯᱩᱨᱤ 2% ᱛᱟᱦᱮᱸ ᱠᱟᱱᱟ, ᱛᱚ ᱵᱷᱤᱰᱤᱭᱳ ᱠᱚᱦᱚᱸ ᱵᱟᱝ ᱚᱱ ᱞᱮᱱᱟ, ᱛᱚ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ᱾ ᱟᱨ ᱡᱟᱦᱟᱸ ᱞᱮᱠᱟ ᱜᱮ ᱛᱮᱦᱮᱧᱟᱜ ᱢᱮᱪ ᱦᱚᱸᱞᱮ ᱫᱟᱲᱮᱭᱮᱱᱟ᱾ ᱫᱚᱯᱮ ᱵᱟᱲᱟᱭ ᱠᱟᱜ ᱜᱮᱭᱟ, ᱞᱟᱦᱟᱨᱤᱧ ᱞᱟᱹᱭ ᱟᱠᱟᱫ ᱛᱟᱦᱮᱱᱟ, ᱦᱤᱲᱤᱧ ᱞᱮᱫ ᱛᱟᱦᱮᱱᱟᱹᱧ᱾ ᱛᱚ ᱱᱤᱛᱚᱜ ᱫᱟᱠᱟ ᱪᱮᱫ ᱠᱚ ᱵᱮᱱᱟᱣ ᱟᱠᱟᱫ ᱛᱟᱞᱮ ᱵᱟᱹᱧ ᱵᱟᱲᱟᱭᱟ᱾ ᱣᱮᱥᱮ ᱵᱷᱤ ISL ᱦᱩᱭᱩᱜ ᱠᱟᱱᱟ, ᱛᱚ ᱠᱟᱹᱡ ᱧᱮᱞᱮᱫᱼᱟ᱾ ᱵᱮᱥᱤ ᱯᱷᱩᱴᱵᱚᱞ ᱨᱮ ᱤᱱᱴᱟᱨᱮᱥᱴ ᱵᱟᱹᱱᱩᱜ ᱛᱤᱧᱟᱹ, ᱮᱱᱛᱮ ᱨᱮᱦᱚᱸ ᱡᱟᱥᱴ ᱪᱤᱠᱟᱹᱛᱮ ᱤᱧ ᱵᱟᱵᱟ ᱫᱚ ᱟᱹᱰᱤ ᱢᱟᱨᱟᱝ ᱯᱷᱩᱴᱵᱚᱞᱟᱨ ᱮ ᱛᱟᱦᱮᱸ ᱠᱟᱱ ᱛᱟᱦᱮᱱᱟ ᱢᱤᱫ ᱴᱟᱭᱤᱢ ᱨᱮ, ᱢᱤᱫ ᱴᱟᱭᱤᱢ ᱨᱮ ᱟᱹᱰᱤ ᱜᱟᱱᱮ ᱠᱷᱮᱞ ᱞᱮᱫ ᱛᱟᱦᱮᱱᱟ᱾ ᱛᱚ ᱩᱱᱤ ᱞᱟᱹᱭᱟ ᱠᱤ ᱵᱟᱝ, ᱠᱷᱮᱞ ᱧᱮᱞ ᱵᱟᱲᱟᱭ ᱢᱮᱥᱮ ᱮᱢᱱᱤ ᱨᱮᱦᱚᱸ, ᱛᱚ ᱟᱯᱮ ᱧᱮᱞ ᱦᱩᱭᱩᱜᱼᱟ ᱢᱤᱫ ᱫᱷᱟᱣ ᱫᱟᱠᱟ ᱡᱚᱢ ᱡᱚᱢ ᱛᱩᱞᱩᱡ ᱛᱮ᱾ ᱟᱨᱮ ᱦᱩᱭᱩᱜᱼᱟ, ᱢᱤᱫᱴᱟᱝ ᱫᱚ ᱯᱟᱞᱮ ᱦᱩᱭᱱᱟ᱾ ᱤᱧ ᱵᱮᱥᱤ ᱢᱟ ᱯᱷᱩᱴᱵᱚᱞ ᱨᱮ ᱤᱱᱴᱟᱨᱮᱥᱴ ᱵᱟᱹᱱᱩᱜ ᱛᱤᱧᱟᱹ, ᱚᱱᱠᱟᱧ ᱟᱸᱡᱚᱢ ᱵᱟᱲᱟᱭᱮᱫ ᱛᱟᱦᱮᱱᱟ᱾ ᱟᱨ ᱡᱟᱢᱥᱮᱫᱽᱯᱩᱨ ᱟᱜ ᱠᱷᱮᱞ ᱛᱟᱦᱮᱸ ᱠᱟᱱ ᱛᱟᱦᱮᱱᱟ, ᱡᱟᱢᱥᱮᱫᱽᱯᱩᱨ ᱯᱟᱞᱮ ᱠᱚ ᱫᱟᱲᱮᱭᱮᱱᱟ ᱥᱮ ᱚᱠᱚᱭ ᱠᱚ ᱫᱟᱲᱮᱭᱮᱱᱟ ᱚᱱᱟ ᱵᱟᱹᱧ ᱵᱟᱲᱟᱭᱟ᱾ ᱱᱤᱛᱚᱜ ᱪᱮᱱᱱᱟᱭ ᱵᱷᱟᱨᱥᱮᱥ ᱠᱮᱨᱟᱞᱟ ᱦᱟᱸᱜ ᱢᱮᱱᱟᱜᱼᱟ᱾ ᱪᱮᱱᱱᱟᱭ ᱥᱟᱯᱳᱨᱴ ᱧᱮᱞ ᱜᱮ ᱚᱠᱚᱭ ᱫᱟᱲᱮᱭᱟᱜ ᱠᱟᱱᱟ ᱛᱮᱦᱮᱧ ᱫᱚ᱾ ᱚᱠᱚᱭ ᱟᱢ ᱪᱮᱱᱱᱟᱭ ᱥᱟᱯᱳᱨᱴ? ᱪᱮᱱᱱᱟᱭ, ᱟᱢ ᱫᱚ ᱪᱤᱞᱤ ᱥᱟᱯᱳᱨᱴ? ᱤᱧ ᱫᱚ ᱪᱤᱞᱤ ᱦᱚᱸ ᱵᱟᱝ᱾ ᱦᱮᱸ? ᱞᱟᱹᱭ ᱢᱮᱥᱮ ᱪᱤᱞᱤ ᱥᱟᱯᱳᱨᱴ ᱟᱢ ᱫᱚ? ᱪᱤᱞᱤ ᱦᱚᱸ ᱵᱟᱝ, ᱤᱧ ᱠᱩᱥᱤ ᱜᱮ ᱵᱟᱹᱧ ᱠᱩᱥᱤᱭᱟᱜᱼᱟ᱾ ᱟᱨ ᱪᱮᱫ ᱮᱢ ᱠᱩᱥᱤᱭᱟᱜᱼᱟ? ᱠᱤᱛ ᱠᱤᱛ? ᱦᱮᱸ? ᱛᱚᱵᱮ? ᱠᱟᱵᱟᱰᱤ᱾ ᱠᱟᱵᱟᱰᱤ ᱠᱩᱥᱤᱭᱟᱜᱼᱟ, ᱢᱟ ᱭᱟ ᱢᱟ᱾ ᱟᱫᱚ ᱵᱟᱝ, ᱦᱟᱴᱴᱟ ᱠᱟᱴᱴᱟ ᱠᱩᱲᱤ ᱠᱟᱱᱟᱭ, ᱯᱟᱞᱮ ᱚᱱᱟ ᱦᱚᱸ ᱵᱷᱟᱹᱜᱤ ᱜᱮ ᱵᱩᱡᱷᱟᱹᱣᱟᱭ᱾ ᱡᱟᱨ ᱡᱮᱢᱚᱱᱟᱜ ᱪᱚᱭᱮᱥ ᱦᱤᱥᱟᱹᱵ ᱠᱷᱮᱞ ᱠᱚᱨᱮ ᱫᱚ, ᱥᱮ ᱪᱮᱫ ᱞᱮᱠᱟ? ᱟᱨ ᱱᱚᱝᱠᱟ ᱛᱮᱦᱮᱧ ᱫᱚ ᱦᱟᱹᱠᱩ ᱨᱟᱯᱟᱜ ᱥᱟᱶᱛᱮ ᱵᱤᱞᱤ ᱥᱟᱶᱛᱮ ᱫᱟᱹᱞ ᱥᱟᱶᱛᱮ ᱨᱚᱦᱚᱲ ᱫᱟᱠᱟ᱾ ᱪᱮᱫ ᱮᱢ ᱢᱮᱱᱟ? ᱱᱚᱛᱮ ᱥᱮ ᱢᱟᱱᱮ ᱴᱤᱵᱷᱤ ᱥᱮᱴᱟᱯ ᱨᱮᱭᱟᱜ ᱥᱮ ᱵᱷᱟᱹᱜᱤ ᱫᱷᱟᱨᱟ ᱡᱟᱭᱜᱟ ᱟᱹᱣᱨᱤ ᱞᱮ ᱧᱟᱢᱟ᱾ ᱨᱩᱢ ᱨᱮ ᱵᱟᱹᱭᱥᱟᱹᱣ ᱫᱚ ᱵᱟᱝ ᱢᱚᱡᱟ, ᱪᱤᱠᱟᱹᱛᱮ ᱡᱚᱛᱚ ᱦᱚᱲ ᱠᱚ ᱧᱮᱞᱟ, ᱟᱨ ᱨᱩᱢ ᱨᱮᱫᱚ ᱵᱟᱝ ᱢᱚᱡᱟ᱾ ᱚᱱᱟ ᱞᱟᱹᱜᱤᱫ ᱛᱮ ᱵᱷᱮᱜᱟᱨ ᱨᱩᱢ ᱢᱤᱫᱴᱟᱝ ᱵᱮᱱᱟᱣ ᱦᱩᱭᱩᱜᱼᱟ, ᱡᱚ ᱠᱤ ᱴᱤᱵᱷᱤ ᱜᱮ ᱧᱮᱞ ᱜᱟᱱᱚᱜ ᱢᱟ᱾ ᱛᱚ ᱱᱤᱛᱚᱜ ᱫᱚ ᱵᱚᱨᱛᱚᱢᱟᱱ ᱞᱟᱹᱜᱤᱫ ᱛᱮ ᱱᱚᱰᱮ ᱜᱮ ᱫᱚᱦᱚ ᱦᱟᱛᱟᱲ ᱦᱩᱭ ᱠᱟᱱᱟ᱾ ᱪᱤᱠᱟᱹᱛᱮ ᱨᱤᱪᱟᱨᱡᱽ ᱠᱟᱜ ᱟᱹᱧ ᱥᱮ ᱧᱮᱞ ᱢᱟ ᱦᱩᱭᱩᱜ ᱜᱮᱭᱟ, ᱯᱩᱭᱥᱟᱹ ᱠᱷᱚᱨᱪᱟ ᱵᱟᱠᱷᱟᱱ᱾ ᱟᱨ ᱚᱭᱥᱮ ᱵᱷᱤ ᱡᱚᱛᱚ HD channel ᱢᱮᱱᱟᱜᱼᱟ, ᱟᱨ ᱧᱮᱞ ᱨᱮᱭᱟᱜ ᱴᱷᱤᱠᱟᱹᱬ ᱜᱮ ᱵᱟᱝᱟ᱾